ᱛᱷᱩᱛᱤ ᱢᱚᱡᱟ ᱫᱷᱟᱹᱵᱤᱡ ᱫᱚ ᱴᱷᱤᱠ ᱜᱮ ᱛᱟᱦᱮᱸ ᱠᱟᱱᱟ, ᱢᱮᱱᱠᱷᱟᱱ ᱚᱲᱟᱜ ᱤᱫᱤ ᱫᱷᱟᱹᱵᱤᱡ ᱫᱚ ᱟᱹᱰᱤ ᱮᱴᱠᱮᱴᱚᱬᱮ ᱦᱮᱱᱟᱜᱼᱟ᱾ ᱵᱟᱝ᱾ ᱪᱤᱠᱟᱹᱛᱮ ᱮᱴᱠᱮᱴᱚᱬᱮ? ᱵᱟᱝᱟ, ᱵᱟᱝᱟ, ᱵᱟᱹᱧ ᱥᱚᱝᱥᱟᱨ ᱫᱟᱲᱮᱭᱟᱜᱼᱟ ᱟᱹᱵᱤᱱ ᱥᱟᱶ᱾ ᱵᱟᱝᱟ, ᱪᱮᱫ ᱞᱟᱹᱜᱤᱫ ᱵᱟᱢ ᱥᱚᱝᱥᱟᱨ ᱫᱟᱲᱮᱭᱟᱜᱼᱟ? ᱵᱟᱝ ᱤᱫᱤ, ᱵᱟᱝ ᱤᱫᱤ᱾ ᱵᱟᱝᱟ, ᱵᱟᱹᱧ ᱤᱫᱤ᱾ ᱫᱟᱞᱮ ᱢᱮ᱾ ᱮᱱᱟ ᱢᱟ, ᱱᱩᱭ ᱥᱟᱸᱜᱟᱛ ᱫᱚ ᱢᱟᱥᱮ ᱯᱷᱳᱱ ᱞᱮᱫ ᱛᱟᱦᱮᱸ ᱦᱤᱡᱩᱜ ᱟᱭ ᱢᱮᱱᱛᱮ, ᱢᱮᱱᱠᱷᱟᱱ ᱱᱤᱛ ᱦᱚᱸ ᱵᱟᱭ ᱥᱮᱴᱮᱨ ᱞᱮᱱᱟ᱾ ᱛᱮᱦᱮᱧ ᱞᱮᱠᱟᱱ ᱥᱩᱡᱳᱜᱽ ᱫᱚ ᱟᱫᱚ ᱛᱤᱥ ᱦᱚᱸ ᱵᱟᱭ ᱧᱟᱢᱚᱜᱼᱟ, ᱪᱮᱫᱟᱜ ᱥᱮ ᱤᱧ ᱵᱟᱵᱟ ᱟᱨ ᱤᱧ ᱟᱭᱳ ᱪᱟᱞᱟᱣ ᱟᱠᱟᱱᱟ ᱠᱤᱱ ᱢᱟᱢᱚ ᱚᱲᱟᱜ ᱛᱮ᱾ ᱩᱱᱠᱤᱱ ᱨᱩᱣᱟᱹᱲ ᱵᱟᱲᱟ ᱛᱮ ᱫᱷᱤᱱᱟᱹᱝ ᱜᱚᱫᱚᱜᱼᱟ, ᱤᱱᱟᱹ ᱵᱷᱤᱛᱤᱨ ᱨᱮ ᱥᱟᱸᱜᱟᱛ ᱛᱟᱹᱞᱤᱧ ᱥᱚᱠᱛᱚ ᱰᱷᱮᱨ ᱞᱤᱧ ᱠᱟᱛᱷᱟᱜᱼᱟ᱾ ᱢᱮᱱᱠᱷᱟᱱ ᱱᱤᱛ ᱦᱚᱸ ᱥᱟᱸᱜᱟᱛ ᱢᱟ ᱵᱟᱭ ᱥᱮᱴᱮᱨ ᱞᱮᱱᱟ, ᱟᱨ ᱤᱧ ᱢᱟ ᱨᱚᱯᱚᱲ ᱠᱷᱟᱹᱛᱤᱨ ᱠᱷᱟᱹᱞᱤ ᱞᱚᱜᱚᱱ ᱪᱟᱵᱟᱭᱮᱱᱟ᱾ ᱛᱤᱨᱮ ᱦᱤᱡᱩᱜᱼᱟᱭ ᱥᱟᱸᱜᱟᱛ ᱛᱤᱧ? ᱮ ᱰᱤᱢᱯᱤ ᱥᱟᱸᱜᱟᱛ, ᱰᱤᱢᱯᱤ ᱥᱟᱸᱜᱟᱛ᱾ ᱥᱚᱯᱱᱚ ᱥᱟᱸᱜᱟᱛ, ᱟᱢ ᱫᱚ ᱱᱤᱛ ᱟᱱᱟᱢ ᱦᱤᱡᱩᱜ ᱠᱟᱱᱟ ᱵᱟ? ᱮ ᱰᱤᱢᱯᱤ ᱥᱟᱸᱜᱟᱛ᱾ ᱮᱱᱟᱝ ᱠᱷᱚᱱᱤᱧ ᱛᱟᱺᱜᱤ ᱞᱟᱸᱜᱟ ᱪᱟᱵᱟᱭᱮᱱ ᱜᱮᱭᱟ᱾ ᱟᱫᱚ ᱰᱤᱢᱯᱤ ᱥᱟᱸᱜᱟᱛ, ᱤᱧ ᱜᱮᱢ ᱛᱟᱺᱜᱤ ᱠᱟᱫᱤᱧᱟ ᱵᱟ? ᱟᱨ ᱵᱟᱪᱮᱛᱟ ᱰᱷᱚᱵᱞᱚ ᱥᱟᱸᱜᱟᱛ, ᱟᱢ ᱜᱮ᱾ ᱥᱟᱸᱜᱟᱛ ᱭᱟ ᱥᱟᱹᱜᱟᱹᱭ ᱢᱟ ᱵᱟᱲᱟᱭ ᱜᱮ᱾ ᱠᱷᱟᱹᱞᱤ ᱟᱹᱰᱤ ᱡᱚᱵᱚᱨ ᱨᱮᱜᱮ ᱵᱟ? ᱦᱟᱯᱮ, ᱤᱧ ᱫᱚ ᱯᱟᱨᱠᱚᱢ ᱪᱮᱛᱟᱱ ᱨᱮᱜᱤᱧ ᱫᱩᱲᱩᱵ ᱩᱛᱟᱹᱨ ᱞᱮᱱ ᱜᱮ᱾ ᱩᱰᱩᱠ ᱵᱟᱝ ᱜᱟᱱᱚᱜ ᱠᱟᱱᱟ᱾ ᱮ ᱰᱤᱢᱯᱤ ᱥᱟᱸᱜᱟᱛ᱾ ᱦᱮᱸ᱾ ᱟᱫᱚ ᱤᱧ ᱜᱮᱢ ᱛᱟᱺᱜᱤ ᱠᱟᱫᱤᱧᱟ ᱵᱟ? ᱟᱢ ᱜᱤᱧ ᱛᱟᱺᱜᱤ ᱠᱟᱜ ᱢᱮᱭᱟ ᱯᱟᱪᱮᱛᱚ, ᱱᱤᱛ ᱦᱚᱸ ᱵᱟᱢ ᱥᱮᱴᱮᱨᱚᱜ ᱠᱟᱱᱟ᱾ ᱤᱧ ᱵᱟᱵᱟ ᱛᱟᱹᱠᱤᱱ ᱵᱟᱹᱱᱩᱜ ᱠᱤᱱᱟ᱾ ᱚᱱᱟ ᱢᱟ ᱯᱷᱳᱱ ᱛᱮᱢ ᱞᱟᱹᱭ ᱟᱹᱫᱤᱧ ᱛᱟᱦᱮᱸᱫ᱾ ᱟᱫᱚ ᱫᱷᱤᱱᱟᱹᱝ ᱩᱛᱟᱹᱨ ᱜᱮᱢ ᱦᱤᱡᱩᱜᱼᱟ᱾ ᱦᱚᱸ, ᱛᱚᱵᱮ ᱫᱚ ᱴᱷᱤᱠ ᱜᱮᱭᱟ, ᱜᱩᱲᱫᱟᱹᱣ ᱟᱛᱮᱫ ᱞᱟᱝ ᱠᱟᱛᱷᱟᱜᱼᱟ ᱥᱮ᱾ ᱦᱟᱯᱮ, ᱤᱧ ᱫᱚ ᱴᱮᱸᱰᱟᱨ ᱵᱟᱲᱟ ᱞᱮᱱ ᱜᱮ᱾ ᱟᱫᱚ ᱰᱤᱢᱯᱤ ᱥᱟᱸᱜᱟᱛ, ᱦᱚᱸ᱾ ᱫᱮᱞᱟ ᱱᱚᱛᱮ ᱦᱤᱡᱩᱜ ᱢᱮ᱾ ᱦᱮᱡ ᱮᱱ ᱫᱚᱧ᱾ ᱦᱳᱭ, ᱦᱳᱭ᱾ ᱟᱫᱚ ᱰᱤᱢᱯᱤ ᱥᱟᱸᱜᱟᱛ, ᱟᱫᱚ ᱫᱷᱤᱱᱟᱹᱝ ᱩᱛᱟᱹᱨ ᱠᱤᱱ ᱦᱤᱡᱩᱜᱼᱟ ᱵᱟ? ᱦᱳᱭ, ᱫᱷᱤᱱᱟᱹᱝ ᱩᱛᱟᱹᱨ ᱠᱤᱱ ᱦᱤᱡᱩᱜᱼᱟ᱾ ᱟᱨ ᱢᱟ ᱱᱤᱭᱟᱹ ᱥᱩᱨ ᱨᱮᱢᱟ ᱚᱲᱟᱜ ᱜᱮ ᱵᱟᱹᱱᱩᱜᱼᱟ᱾ ᱵᱟᱹᱱᱩᱜᱼᱟ᱾ ᱪᱤᱞᱤ ᱦᱚᱸ ᱵᱟᱠᱚ ᱧᱮᱞ ᱞᱟᱝ᱾ ᱢᱩᱪᱟᱹᱫ ᱩᱛᱟᱹᱨ ᱚᱲᱟᱜ ᱛᱟᱞᱮ᱾ ᱦᱮᱸ, ᱪᱤᱞᱤ ᱦᱚᱸ ᱵᱟᱠᱚ ᱧᱮᱞ ᱞᱟᱝ᱾ ᱱᱚᱛᱮ ᱜᱮ ᱦᱮᱡ ᱜᱮ ᱵᱟᱠᱚ ᱦᱤᱡᱩᱜᱼᱟ ᱵᱟ? ᱢᱚᱴᱷᱮ ᱵᱟᱝᱟ᱾ ᱵᱩᱡᱷᱟᱹᱣ ᱰᱤᱢᱯᱤ ᱥᱟᱸᱜᱟᱛ? ᱦᱮᱸ᱾ ᱛᱮᱦᱮᱧ ᱫᱚ ᱱᱚᱸᱰᱮ ᱜᱤᱧ ᱡᱚᱢᱟ ᱫᱟᱠᱟ᱾ ᱟᱞᱮ ᱴᱷᱮᱱ? ᱦᱳᱭ᱾ ᱦᱳᱭ, ᱦᱳᱭ᱾ ᱤᱧ ᱪᱮᱫ ᱤᱧ ᱩᱛᱩ ᱠᱟᱜ ᱵᱟᱲᱟᱭᱟᱢ? ᱪᱮᱫ? ᱠᱟᱹᱣᱨᱟᱹ ᱟᱲᱟᱜ ᱟᱨ ᱜᱚᱸᱜᱷᱟ᱾ ᱮ ᱵᱟᱯ ᱨᱮ, ᱠᱷᱟᱹᱞᱤ ᱩᱞᱤ ᱫᱟᱜ ᱠᱚᱢ ᱩᱫ ᱦᱚᱪᱚ ᱠᱤᱫᱤᱧᱟ᱾ ᱠᱟᱹᱣᱨᱟᱹ ᱟᱲᱟᱜ ᱜᱚᱸᱜᱷᱟ ᱩᱛᱩ ᱢᱟ ᱤᱧ ᱢᱟ ᱦᱟᱱᱮ ᱥᱮᱫᱟᱭ ᱨᱤᱧ ᱡᱚᱢ ᱞᱮᱜᱼᱟ, ᱵᱩᱡᱷᱟᱹᱣ? ᱦᱚᱸ, ᱱᱮᱥ ᱫᱚ ᱵᱟᱢ ᱡᱚᱢ ᱟᱠᱟᱜᱼᱟ? ᱤᱧ ᱜᱚᱲᱚᱢ ᱵᱩᱰᱷᱤ ᱛᱟᱦᱮᱸ ᱚᱠᱛᱚ᱾ ᱟᱪᱪᱷᱟ᱾ ᱤᱧ ᱜᱚᱲᱚᱢ ᱵᱩᱰᱷᱤ ᱡᱟᱦᱟᱸ ᱛᱤᱥ ᱠᱷᱚᱱᱮ ᱪᱟᱞᱟᱣᱮᱱᱟᱭ᱾ ᱤᱱᱟᱹ ᱛᱟᱭᱚᱢ ᱫᱚ ᱟᱫᱚ ᱵᱟᱢ ᱡᱚᱢ ᱟᱠᱟᱜᱼᱟ? ᱟᱢ ᱟᱭᱳ ᱦᱚᱸ ᱵᱟᱭ ᱟᱹᱜᱩᱭᱮᱫ? ᱦᱟᱯᱮᱧ ᱞᱟᱹᱭᱟᱢ ᱠᱟᱱᱟ, ᱛᱤᱸᱜᱩ ᱧᱚᱜ ᱢᱮ᱾ ᱦᱮᱸ? ᱤᱧ ᱜᱚᱲᱚᱢ ᱵᱩᱰᱷᱤ ᱡᱟᱦᱟᱸ ᱛᱤᱥ ᱠᱷᱚᱱᱮ ᱪᱟᱞᱟᱣᱮᱱᱟ, ᱦᱮᱸ᱾ ᱢᱮᱱᱫᱚ ᱚᱠᱟᱛᱮ ᱢᱟᱥᱮ? ᱵᱩᱞᱩᱝ ᱟᱹᱠᱷᱨᱤᱧ᱾ ᱟᱪᱪᱷᱟ, ᱟᱪᱪᱷᱟ, ᱵᱩᱞᱩᱝ ᱟᱹᱠᱷᱨᱤᱧ, ᱦᱳᱭ, ᱦᱳᱭ᱾ ᱪᱮᱛᱟᱱ ᱛᱮ, ᱥᱚᱲᱚᱠ ᱪᱮᱛᱟᱱ᱾ ᱦᱳᱭ, ᱢᱟᱱᱮ ᱟᱞᱚᱢ ᱵᱷᱟᱹᱵᱤᱭᱟ ᱡᱮ ᱦᱟᱴ ᱛᱮ ᱪᱟᱞᱟᱣ ᱮᱱᱟ᱾ ᱵᱟᱝᱟ, ᱵᱟᱝᱟ, ᱤᱧ ᱵᱟᱰᱟᱭ ᱜᱮᱭᱟ ᱤᱧ ᱦᱚᱸ᱾ ᱥᱚᱲᱚᱠ ᱪᱮᱛᱟᱱ ᱛᱮ ᱡᱚᱠᱷᱚᱱ ᱵᱩᱞᱩᱝ ᱟᱹᱠᱷᱨᱤᱧ ᱮ ᱪᱟᱞᱟᱜ, ᱩᱱᱤ ᱜᱮ ᱠᱟᱹᱣᱨᱟᱹ ᱟᱲᱟᱜ ᱠᱚ ᱵᱟᱲᱜᱮ ᱠᱚᱨᱮ ᱠᱷᱚᱱᱮ ᱟᱹᱜᱩᱭ ᱛᱟᱦᱮᱸᱜᱼᱟ, ᱜᱚᱸᱜᱷᱟ ᱠᱚᱭ ᱦᱟᱞᱟᱝ ᱟᱹᱜᱩ ᱛᱟᱦᱮᱸᱜ᱾ ᱵᱤᱨ ᱠᱚ ᱪᱟᱞᱟᱜ ᱛᱟᱦᱮᱸ ᱥᱮ? ᱦᱳᱭ᱾ ᱢᱟᱴᱷᱟ ᱟᱲᱟᱜ, ᱠᱤᱫᱩ ᱟᱲᱟᱜ, ᱢᱟᱴᱷᱟ ᱟᱲᱟᱜ, ᱠᱤᱫᱩ ᱟᱲᱟᱜ, ᱟᱨ ᱵᱤᱨ ᱠᱩᱸᱫᱽᱨᱤ, ᱯᱩᱴᱠᱟᱹ, ᱡᱷᱚᱛᱚ᱾ ᱩᱫ᱾ ᱟᱨ ᱤᱧ ᱟᱭᱳ ᱢᱟᱢ ᱵᱟᱰᱟᱭ ᱜᱮ ᱵᱟᱹᱱᱩᱜ ᱠᱟᱫᱮᱭᱟ᱾ ᱤᱧ ᱵᱟᱵᱟ ᱢᱟ ᱪᱟᱞᱟᱣ ᱜᱮ ᱵᱟᱭ ᱪᱟᱞᱟᱜᱼᱟ᱾ ᱵᱟᱭ ᱪᱟᱞᱟᱜᱼᱟ ᱥᱮ, ᱠᱟᱹᱣᱨᱟᱹ ᱟᱲᱟᱜ ᱵᱟᱭ ᱠᱩᱥᱤᱭᱟᱜᱼᱟ, ᱩᱱᱤ ᱢᱟ ᱡᱟᱹᱥᱛᱤ ᱥᱩᱠᱟᱹᱭ ᱠᱩᱥᱤᱭᱟᱜᱼᱟ᱾ ᱛᱮᱦᱮᱧ ᱢᱚᱱᱮᱧ ᱯᱩᱨᱟᱹᱧ ᱨᱟᱹᱥᱠᱟᱹ ᱦᱚᱪᱚᱭ ᱛᱟᱢᱟ᱾ ᱛᱮᱦᱮᱧ ᱫᱚ ᱵᱟᱨ ᱛᱷᱟᱹᱨᱤ ᱜᱟᱱᱤᱧ ᱡᱚᱢᱟ ᱫᱟᱠᱟ᱾ ᱦᱮᱸ? ᱵᱟᱝᱟ, ᱛᱷᱟᱹᱨᱤ ᱫᱚ ᱵᱟᱝᱟ, ᱵᱟᱥᱠᱮ ᱫᱟᱠᱟ ᱛᱟᱞᱮ᱾ ᱵᱟᱨ ᱵᱟᱹᱴᱤ ᱜᱟᱱᱤᱧ ᱡᱚᱢᱟ᱾ ᱴᱷᱤᱠ ᱠᱟᱛᱷᱟ᱾ ᱮ ᱰᱷᱚᱠᱞᱟ ᱥᱟᱸᱜᱟᱛ᱾ ᱦᱮᱸ? ᱟᱫᱚ ᱱᱚᱰᱮ ᱫᱚ ᱛᱤᱱᱟᱹᱜ ᱜᱷᱟᱹᱲᱤᱡ ᱞᱟᱝ ᱨᱚᱯᱚᱲᱟ? ᱪᱚᱞᱚ ᱥᱮ ᱚᱲᱟᱜ ᱥᱮᱱ᱾ ᱦᱟᱯᱮ, ᱦᱟᱯᱮ, ᱰᱷᱤᱢᱯᱤ ᱥᱟᱝ᱾ ᱦᱮᱸ᱾ ᱦᱟᱯᱮ, ᱚᱲᱟᱜ ᱵᱷᱤᱛᱤᱨ ᱥᱮᱱ ᱫᱚᱞᱟᱝ ᱥᱮᱱᱚᱜᱼᱟ᱾ ᱦᱟᱯᱮ, ᱦᱟᱯᱮ, ᱟᱫᱚ ᱪᱮᱫ ᱠᱷᱟᱹᱛᱤᱨ ᱩᱱᱟᱹᱜ ᱮᱢ ᱞᱚᱜᱚᱱᱚᱜ ᱠᱟᱱᱟ? ᱛᱮᱦᱮᱧ ᱞᱮᱠᱟᱱ ᱥᱩᱡᱳᱜᱽ ᱫᱚ ᱛᱤᱥ ᱦᱚᱸ ᱵᱟᱞᱟᱝ ᱧᱟᱢᱟ, ᱱᱚᱣᱟ ᱥᱩᱡᱳᱜᱽ ᱫᱚ ᱵᱟᱞᱟᱝ ᱦᱟᱛ ᱪᱷᱟᱰᱟᱭᱟ᱾ ᱟᱫᱚ ᱤᱧ ᱢᱟ ᱨᱚᱯᱚᱲᱚᱜ ᱜᱤᱧ ᱦᱮᱡ ᱞᱮᱱᱟ, ᱟᱫᱚ ᱚᱲᱟᱜ ᱵᱷᱤᱛᱤᱨ ᱠᱟᱛᱷᱟ ᱢᱟ ᱦᱟᱸᱜ ᱵᱟᱹᱧ ᱩᱭᱦᱟᱹᱨ ᱠᱟᱜᱼᱟ᱾ ᱟᱫᱚ ᱦᱟᱱᱛᱮᱱᱟᱜ ᱫᱚ ᱵᱟᱢ ᱢᱚᱱᱮᱭᱟᱜ ᱠᱟᱱᱟ ᱥᱮ ᱪᱮᱫ? ᱢᱟᱱᱮ ᱫᱟᱠᱟ ᱡᱚᱢ? ᱫᱟᱠᱟ ᱡᱚᱢ ᱫᱚ ᱵᱟᱝᱟ, ᱟᱨᱦᱚᱸ ᱦᱟᱱᱛᱮᱱᱟᱜ᱾ ᱦᱟᱯᱮ, ᱰᱷᱤᱢᱯᱤ ᱥᱟᱸᱜᱟᱛ᱾ ᱦᱮᱸ᱾ ᱢᱚᱱᱮ ᱫᱚ ᱢᱚᱱᱮ ᱜᱮ ᱡᱮ, ᱟᱫᱚ ᱫᱟᱠᱟ ᱜᱮ ᱞᱩ ᱟᱹᱜᱩᱧ ᱢᱮ, ᱢᱟᱲᱟᱝ ᱤᱧ ᱡᱚᱢ ᱞᱮᱜᱮ᱾ ᱫᱟᱠᱟ ᱫᱚ ᱯᱚᱨᱮ ᱞᱟᱝ ᱡᱚᱢᱟ, ᱢᱟᱲᱟᱝ ᱞᱟᱝ ᱠᱟᱹᱢᱤ ᱞᱮᱜᱮ, ᱪᱚᱞᱚ ᱥᱮ᱾ ᱮ, ᱰᱷᱤᱢᱯᱤ ᱥᱟᱸᱜᱟᱛ, ᱮ, ᱰᱷᱤᱢᱯᱤ ᱥᱟᱸᱜᱟᱛ, ᱦᱟᱯᱮ ᱥᱮ, ᱟᱲᱟᱜ ᱞᱤᱧ ᱢᱮᱥᱮ᱾ ᱦᱮᱸ᱾ ᱮ, ᱰᱷᱤᱢᱯᱤ ᱥᱟᱸᱜᱟᱛ, ᱪᱮᱫ? ᱟᱲᱟᱜ ᱧᱚᱜᱤᱧ ᱢᱮᱥᱮ, ᱠᱷᱟᱹᱞᱤ ᱚᱠᱟ ᱞᱮᱠᱟ ᱛᱟᱨᱤᱧ ᱵᱩᱡᱷᱟᱹᱣᱮᱫᱼᱟ ᱟᱢ ᱫᱚ᱾ ᱠᱷᱟᱹᱞᱤ ᱟᱢ ᱢᱟ ᱱᱚᱝᱠᱟ᱾ ᱮ, ᱰᱷᱤᱢᱯᱤ ᱥᱟᱸᱜᱟᱛ᱾ ᱫᱮᱞᱟ ᱥᱮ, ᱮ, ᱰᱷᱤᱢᱯᱤ ᱥᱟᱸᱜᱟᱛ, ᱰᱷᱤᱢᱯᱤ ᱥᱟᱸᱜᱟᱛ᱾ ᱮ, ᱰᱷᱤᱢᱯᱤ ᱥᱟᱸᱜᱟᱛ, ᱰᱷᱤᱢᱯᱤ ᱥᱟᱸᱜᱟᱛ᱾ ᱮ, ᱰᱷᱚᱵᱞᱟ ᱥᱟᱸᱜᱟᱛ, ᱰᱷᱚᱵᱞᱟ ᱥᱟᱸᱜᱟᱛ, ᱟᱸᱡᱚᱢ ᱢᱮ, ᱟᱸᱡᱚᱢ ᱢᱮ᱾ ᱮ, ᱦᱮᱸ, ᱪᱟᱞᱟᱣ ᱦᱚᱪᱚ ᱠᱮᱫᱮᱭᱟ ᱵᱟ᱾ ᱮᱱᱟ ᱢᱟ, ᱛᱮᱦᱮᱧ ᱡᱟᱦᱟᱸ ᱞᱮᱠᱟᱭ ᱫᱟᱹᱲ ᱠᱟᱜᱼᱟ ᱟᱨ ᱯᱷᱳᱱ ᱠᱚᱭ ᱨᱤᱥᱤᱵᱷ ᱛᱤᱧᱟ ᱥᱮ ᱵᱟᱭ ᱨᱤᱥᱤᱵᱷ ᱛᱤᱧᱟ, ᱤᱧ ᱢᱟ ᱠᱷᱟᱹᱞᱤ ᱡᱟᱞᱟ ᱜᱤᱧ ᱵᱩᱡᱷᱟᱹᱣ ᱪᱟᱵᱟ ᱠᱮᱜᱼᱟ᱾ ᱦᱟᱯᱮ, ᱵᱟᱭ ᱨᱤᱥᱤᱵᱷ ᱛᱤᱧ ᱨᱮᱦᱚᱸ ᱪᱮᱫ ᱤᱧ ᱠᱟᱹᱢᱤᱭᱟ ᱢᱟᱥᱮ? ᱟᱠᱚ ᱚᱲᱟᱜ ᱨᱮᱦᱚᱸᱧ ᱪᱟᱞᱟᱣᱟᱭᱟ᱾ ᱤᱧ ᱫᱚ ᱟᱹᱰᱤ ᱡᱳᱨᱤᱧ ᱠᱩᱥᱤᱭᱟᱭ ᱠᱟᱱᱟ, ᱢᱟᱱᱮᱧ ᱨᱚᱯᱚᱲ ᱜᱮᱭᱟ ᱱᱩᱭ ᱥᱟᱞᱟᱜ᱾ ᱮ ᱰᱷᱚᱠᱞᱟ ᱜᱚᱲᱚᱢ, ᱚᱠᱟ ᱥᱮᱱ ᱮᱢ ᱪᱟᱞᱟᱜ ᱠᱟᱱᱟ? ᱮ ᱠᱩᱸᱫᱽᱨᱤ ᱜᱚᱲᱚᱢ, ᱟᱫᱚ ᱫᱟᱜ ᱤᱫᱤᱢ ᱦᱮᱡ ᱟᱠᱟᱱᱟ? ᱦᱳᱭ, ᱤᱧ ᱫᱚ ᱫᱟᱜ ᱤᱫᱤᱧ ᱦᱮᱡ ᱟᱠᱟᱱᱟ᱾ ᱮ ᱰᱷᱚᱵᱞᱚ ᱜᱚᱲᱚᱢ, ᱢᱚᱱᱮ ᱢᱚᱱᱮ ᱛᱮ ᱟᱢ ᱜᱤᱧ ᱯᱟᱸᱡᱟᱭᱮᱫ ᱢᱮ ᱛᱟᱦᱮᱸᱜᱼᱟ᱾ ᱱᱟᱥᱮᱱᱟᱜ ᱨᱚᱯᱚᱲ ᱛᱟᱦᱮᱸ ᱠᱟᱱᱟ᱾ ᱤᱧ ᱥᱟᱞᱟᱜ ᱨᱚᱯᱚᱲ ᱢᱮᱱᱟᱜᱼᱟ ᱵᱟ, ᱠᱩᱸᱫᱽᱨᱤ ᱜᱚᱲᱚᱢ? ᱤᱧ ᱥᱟᱞᱟᱜ ᱨᱚᱯᱚᱲ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ, ᱱᱤᱛᱚᱜ ᱫᱚ ᱚᱠᱛᱚ ᱢᱮᱱᱟᱜᱼᱟ᱾ ᱪᱮᱫ ᱠᱟᱛᱷᱟ ᱞᱟᱹᱭ ᱥᱟᱱᱟᱭᱮᱫ ᱢᱮ, ᱞᱟᱹᱭ ᱩᱛᱟᱹᱨᱟᱹᱧ ᱢᱮ᱾ ᱮ ᱰᱷᱟᱵᱩᱞᱳ ᱜᱚᱲᱚᱢ, ᱱᱮᱛᱟᱨ ᱢᱟ ᱟᱞᱮ ᱴᱚᱞᱟ ᱥᱮᱫ ᱫᱟᱬᱟᱱ ᱦᱚᱸ ᱵᱟᱢ ᱦᱤᱡᱩᱜ ᱠᱟᱱ ᱫᱚ᱾ ᱟᱢᱟᱜ ᱱᱟᱢᱵᱟᱨ ᱢᱟ ᱤᱧ ᱢᱟ ᱢᱚᱱᱮ ᱢᱚᱱᱮ ᱛᱤᱧ ᱯᱟᱸᱡᱟ ᱵᱟᱲᱟᱭᱮᱫᱼᱟ᱾ ᱠᱟᱹᱴᱤᱡ ᱱᱟᱢᱵᱟᱨ ᱮᱢ ᱧᱚᱜ ᱠᱚᱜᱼᱟ ᱦᱩᱱᱟᱹᱝ, ᱧᱤᱫᱟᱹ ᱵᱮᱲᱟ ᱠᱟᱹᱴᱤᱡ ᱞᱟᱝ ᱛᱷᱩᱛᱤ ᱨᱚᱢᱚᱡᱽ ᱧᱚᱜ ᱠᱮᱭᱟ᱾ ᱛᱷᱩᱛᱤ ᱨᱚᱢᱚᱡᱽ ᱵᱟ? ᱮ ᱠᱩᱸᱫᱽᱨᱤ ᱜᱚᱲᱚᱢ, ᱦᱮᱸ᱾ ᱛᱷᱩᱛᱤ ᱨᱚᱢᱚᱡᱽ ᱠᱟᱛᱷᱟᱢ ᱞᱟᱹᱭ ᱠᱮᱫ ᱠᱷᱟᱱ ᱟᱢ ᱥᱩᱨᱤᱧ ᱯᱷᱮᱱᱴᱤᱞ ᱦᱮᱡ ᱮᱱᱟ, ᱧᱮᱞ ᱢᱮᱥᱮ᱾ ᱵᱩᱡᱷᱟᱹᱣ ᱥᱮ ᱠᱩᱸᱫᱽᱨᱤ ᱜᱚᱲᱚᱢ? ᱦᱮᱸ, ᱞᱟᱹᱭ ᱢᱮ᱾ ᱦᱮᱸ, ᱟᱞᱚᱢ ᱴᱮᱱᱥᱚᱱᱟ᱾ ᱦᱮᱸ᱾ ᱯᱷᱳᱱ ᱱᱚᱢᱵᱚᱨᱤᱧ ᱮᱢᱟᱢ ᱛᱟᱞᱟᱝ᱾ ᱦᱮᱸ᱾ ᱮᱢ ᱩᱛᱟᱹᱨᱟᱢ᱾ ᱱᱚᱢᱵᱚᱨᱤᱧ ᱵᱟᱹᱜᱤ ᱦᱚᱴᱚ ᱟᱢᱟ, ᱦᱮᱸ? ᱦᱳᱭ, ᱵᱟᱹᱜᱤ ᱦᱚᱴᱚᱣᱟᱹᱧ ᱢᱮ᱾ ᱟᱪᱪᱷᱟ᱾ ᱱᱚᱢᱵᱚᱨ ᱮᱢ ᱫᱚ᱾ ᱯᱷᱳᱱᱮᱢ ᱟᱹᱜᱩ ᱠᱟᱜ? ᱯᱷᱳᱱ ᱫᱚ ᱵᱟᱹᱧ ᱟᱹᱜᱩ ᱠᱟᱜᱼᱟ᱾ ᱴᱷᱤᱠ ᱜᱮᱭᱟ, ᱟᱢ ᱞᱩ ᱦᱩᱭ ᱢᱮ, ᱪᱚᱞᱚ ᱟᱯᱮ ᱚᱲᱟᱜ ᱨᱤᱧ ᱚᱞ ᱦᱚᱴᱚ ᱟᱢᱟ᱾ ᱦᱮᱸ? ᱦᱳᱭ᱾ ᱵᱟᱹᱞᱴᱤ ᱥᱟᱵ ᱠᱟᱛᱮ ᱦᱤᱡᱩᱜ ᱢᱮ, ᱛᱟᱺᱜᱤ ᱠᱟᱜ ᱢᱮ᱾ ᱦᱳᱭ, ᱦᱳᱭ᱾ ᱴᱷᱤᱠ ᱜᱮᱭᱟ, ᱠᱩᱸᱫᱽᱨᱤ ᱜᱚᱲᱚᱢ, ᱦᱮᱸ? ᱮ ᱱᱟ, ᱚᱱᱟ ᱰᱷᱚᱵᱞᱚ ᱥᱟᱸᱜᱟᱛ ᱛᱟᱠᱚ ᱚᱲᱟᱜ ᱨᱮᱫᱚ ᱚᱠᱚᱭ ᱠᱚᱠᱚ ᱨᱚᱲᱮᱫᱼᱟ ᱚᱱᱠᱟ ᱫᱚ? ᱟᱨ ᱢᱟᱥᱮ, ᱰᱷᱚᱵᱞᱚ ᱥᱟᱸᱜᱟᱛ ᱯᱷᱳᱱ ᱦᱚᱸ ᱵᱟᱭ ᱨᱤᱥᱤᱵᱷᱮᱫ ᱛᱮ, ᱛᱤᱱᱟᱹᱜ ᱤᱧ ᱯᱷᱳᱱᱟᱭ ᱠᱟᱱᱟ, ᱵᱟᱭ ᱨᱤᱥᱤᱵᱷᱮᱫᱼᱟ ᱨᱤᱥᱤᱵᱷ ᱦᱚᱸ᱾ ᱪᱤᱠᱟᱹᱛᱤᱧ ᱵᱟᱲᱟᱭᱟ ᱪᱮᱫ ᱮ ᱪᱤᱠᱟᱹᱭᱮᱫᱼᱟ? ᱟᱠᱚ ᱚᱲᱟᱜ ᱥᱮᱱᱤᱧ ᱪᱟᱞᱟᱜᱼᱟ᱾ ᱩᱦᱩᱸ, ᱚᱠᱚᱭ ᱠᱚᱠᱚ ᱧᱮᱞᱤᱧᱟ ᱡᱩᱫᱤ ᱟᱨᱦᱚᱸ ᱠᱚ ᱰᱟᱣᱩᱴ ᱞᱤᱧᱟ ᱦᱟᱸᱜ᱾ ᱟᱠᱚ ᱚᱲᱟᱜ ᱥᱮᱱ ᱫᱚ ᱵᱟᱹᱧ ᱵᱚᱞᱚᱱᱟ᱾ ᱱᱚᱣᱟ ᱡᱷᱟᱹᱱᱴᱤ ᱥᱮᱱ ᱠᱷᱚᱱᱟᱜ ᱜᱤᱧ ᱠᱚᱭᱚᱜ ᱮᱭᱟ, ᱪᱮᱫ ᱮ ᱪᱤᱠᱟᱹᱭᱮᱫᱼᱟ᱾ ᱠᱟᱹᱴᱤᱡ ᱦᱚᱲ ᱠᱚᱠᱚ ᱥᱟᱦᱟ ᱵᱟᱲᱟ ᱞᱮᱱ ᱜᱮ, ᱤᱱᱟᱹ ᱯᱚᱨᱮ ᱦᱟᱸᱜ ᱤᱧ ᱦᱚᱦᱚᱣᱟᱭᱟ᱾ ᱛᱮᱦᱮᱧ ᱫᱚ ᱰᱷᱚᱵᱞᱚ ᱜᱚᱲᱚᱢ ᱢᱟ ᱟᱲᱮ ᱥᱮᱫ ᱫᱟᱬᱟᱱ ᱦᱚᱸ ᱵᱟᱭ ᱪᱟᱞᱟᱣ ᱞᱮᱱᱟ᱾ ᱚᱲᱟᱜ ᱠᱚᱨᱮ ᱫᱚ ᱢᱮᱱᱟᱭᱟ ᱥᱮ ᱵᱟᱹᱱᱩᱜ ᱮᱭᱟ? ᱤᱧ ᱢᱟ ᱟᱡ ᱵᱟᱹᱧ ᱧᱮᱞ ᱞᱮᱠᱷᱟᱱ ᱵᱮᱥ ᱜᱮ ᱵᱟᱹᱧ ᱵᱩᱡᱷᱟᱹᱣᱮᱫᱼᱟ᱾ ᱦᱟᱯᱮ, ᱚᱲᱟᱜ ᱥᱮᱫ ᱠᱟᱹᱴᱤᱡ ᱤᱧ ᱧᱮᱞ ᱞᱮᱜᱮ, ᱛᱮᱦᱮᱧ ᱫᱚ ᱧᱟᱯᱟᱢᱚᱜ ᱤᱧ ᱱᱮᱰᱟ ᱟᱭ ᱜᱮᱭᱟ᱾ ᱮ ᱠᱩᱸᱫᱽᱨᱤ, ᱟᱢ ᱫᱚ ᱱᱚᱰᱮ ᱪᱮᱫ ᱮᱢ ᱪᱤᱠᱟᱹᱭᱮᱫᱼᱟ? ᱮ ᱰᱷᱤᱢᱯᱤ, ᱟᱢ ᱫᱚ ᱱᱚᱰᱮ ᱪᱮᱫ ᱮᱢ ᱪᱤᱠᱟᱹᱭᱮᱫᱼᱟ? ᱤᱧ ᱵᱟ, ᱤᱧ ᱫᱚ ᱱᱚᱰᱮ ᱟᱞᱮᱭᱤᱡ ᱢᱮᱨᱚᱢᱮ ᱟᱫ ᱟᱠᱟᱱᱟ ᱥᱮ, ᱩᱱᱤᱧ ᱠᱚᱭᱚᱜ ᱤᱧ ᱦᱮᱡ ᱟᱠᱟᱱᱟ᱾ ᱟᱨ ᱟᱢ ᱫᱚ ᱪᱮᱫ ᱮᱢ ᱪᱤᱠᱟᱹᱭᱮᱫᱼᱟ? ᱤᱧ ᱵᱟ, ᱤᱧ ᱟᱞᱮᱭᱤᱡ ᱥᱩᱠᱨᱤ ᱱᱚᱛᱮ ᱫᱟᱹᱲ ᱟᱹᱜᱩ ᱠᱮᱫᱼᱟ ᱥᱮ, ᱩᱱᱤᱜᱤᱧ ᱯᱟᱸᱡᱟ ᱟᱹᱜᱩ ᱠᱮᱫᱮᱭᱟ ᱫᱟᱠᱟᱧ ᱮᱢᱟᱭ ᱞᱟᱹᱜᱤᱫ᱾ ᱮ ᱠᱩᱸᱫᱽᱨᱤ, ᱥᱟᱹᱨᱤ ᱥᱟᱹᱨᱤ ᱞᱟᱹᱭ ᱢᱮ, ᱪᱤᱞᱤᱢ ᱠᱚᱭᱚᱜ ᱠᱟᱱᱟ ᱱᱚᱰᱮ? ᱤᱧ ᱵᱟ? ᱦᱳᱭ᱾ ᱮ ᱰᱷᱤᱢᱯᱤ, ᱟᱢ ᱦᱚᱸ ᱥᱟᱹᱨᱤ ᱥᱟᱹᱨᱤ ᱞᱟᱹᱭ ᱢᱮᱥᱮ, ᱟᱢ ᱪᱤᱞᱤᱢ ᱠᱚᱭᱚᱜ ᱵᱟᱲᱟᱭ ᱠᱟᱱᱟ ᱱᱚᱰᱮ? ᱤᱧ ᱵᱟ? ᱦᱳᱭ᱾ ᱥᱟᱹᱨᱤ ᱥᱟᱹᱨᱤᱧ ᱞᱟᱹᱭᱟᱢ ᱠᱟᱱᱟ, ᱤᱧ ᱥᱮ ᱤᱧᱤᱡ ᱥᱟᱸᱜᱟᱛᱤᱧ ᱠᱚᱭᱚᱜ ᱠᱟᱱ ᱛᱟᱦᱮᱸᱫᱼᱟ᱾ ᱟᱢᱤᱡ ᱥᱟᱸᱜᱟᱛ ᱵᱟ? ᱦᱳᱭ᱾ ᱤᱧ ᱦᱚᱸ ᱯᱟᱨᱟ ᱤᱧᱤᱡ ᱜᱚᱲᱚᱢᱤᱧ ᱠᱚᱭᱚᱜ ᱠᱟᱱ ᱛᱟᱦᱮᱸᱫ᱾ ᱢᱮᱱᱫᱚ ᱰᱷᱚᱵᱞᱚ? ᱦᱳᱭ᱾ ᱮ ᱱᱟ, ᱰᱷᱚᱵᱞᱚ ᱫᱚ ᱟᱢ ᱥᱟᱞᱟᱜ ᱨᱚᱯᱚᱲᱟ? ᱦᱳᱭ᱾ ᱤᱧ ᱥᱟᱞᱟᱜ ᱦᱚᱸ ᱨᱚᱯᱚᱲ ᱠᱟᱱᱟ᱾ ᱰᱷᱚᱵᱞᱚ ᱫᱚ ᱵᱟᱱᱟ ᱦᱚᱲ ᱥᱟᱞᱟᱜ ᱨᱚᱯᱚᱲ ᱠᱟᱱᱟ ᱛᱟᱦᱚᱞᱮ? ᱦᱮᱸ᱾ ᱮ ᱱᱟ ᱢᱟ, ᱱᱚᱝᱠᱟ ᱫᱚ ᱚᱠᱟ ᱞᱮᱠᱟ? ᱦᱟᱯᱮ ᱥᱮ ᱟᱡ ᱜᱮᱞᱟᱝ ᱠᱚᱭᱚᱜ ᱞᱮᱜᱮ ᱪᱮᱫ ᱮ ᱪᱤᱠᱟᱹᱭᱮᱜᱼᱟ᱾ ᱦᱳᱭ, ᱪᱚᱞᱚ, ᱪᱚᱞᱚ᱾ ᱡᱟᱦᱟᱸ ᱜᱚᱫ ᱠᱟᱱ ᱜᱮ, ᱦᱤᱡᱩᱜ ᱢᱮ᱾ Oh no! ᱮᱱᱟ, ᱩᱱᱤ ᱚᱱᱟ ᱡᱷᱩᱨᱠᱟᱹ ᱥᱮᱱ ᱠᱚᱭᱚᱜ ᱢᱮᱥᱮ, ᱩᱱᱤ ᱧᱮᱞᱚᱜ ᱠᱟᱱᱟ ᱪᱮᱫ ᱪᱚ᱾ ᱮᱱᱟ, ᱦᱳᱭ ᱱᱟ᱾ ᱮᱱᱟ, ᱦᱟᱯᱮ ᱥᱮ ᱞᱟᱝ ᱠᱚᱭᱚᱜ ᱞᱮᱜᱮ ᱪᱮᱫ ᱮ ᱪᱤᱠᱟᱹᱭᱮᱜᱼᱟ᱾ ᱮᱱᱟ, ᱠᱩᱸᱫᱽᱨᱤ᱾ ᱦᱚᱸ᱾ ᱮᱱᱟ, ᱰᱷᱚᱵᱞᱩ ᱫᱚ ᱪᱮᱫᱟᱜ ᱚᱱᱠᱟ ᱥᱟᱡᱟᱜ ᱠᱟᱱᱟ? ᱮᱱᱟ, ᱠᱩᱲᱤ ᱞᱮᱠᱟ ᱥᱟᱡᱚᱜ ᱠᱟᱱ ᱫᱚ᱾ ᱦᱮᱸ᱾ ᱮᱱᱟ, ᱥᱮ ᱯᱟᱞᱮ ᱡᱟᱦᱟᱱᱟᱜ ᱠᱚ᱾ ᱦᱮᱸ ᱪᱚ, ᱪᱤᱠᱟᱹ ᱞᱟᱝ ᱵᱟᱲᱟᱭᱟ? ᱮᱱᱟ ᱢᱟᱥᱮ, ᱟᱸᱡᱚᱢ ᱢᱮ, ᱢᱤᱫᱴᱤᱡ ᱞᱟᱝ ᱠᱟᱹᱢᱤᱭᱟ, ᱦᱮᱸ᱾ ᱦᱚᱸ᱾ ᱰᱷᱚᱵᱞᱚ ᱯᱷᱳᱱ ᱟᱭᱟᱞᱟᱝ, ᱤᱱᱟᱹ ᱯᱚᱨᱮ ᱧᱟᱯᱟᱢᱚᱜ ᱞᱟᱝ ᱱᱮᱰᱟᱭᱟ᱾ ᱦᱳᱭ, ᱟᱹᱰᱤ ᱚᱨᱡᱮᱱᱴ ᱞᱟᱝ ᱞᱟᱹᱭᱟᱭᱟ᱾ ᱦᱚᱸ᱾ ᱤᱱᱟᱹ ᱠᱷᱟᱱ ᱞᱟᱝ ᱵᱟᱰᱟᱭᱟ ᱥᱟᱹᱨᱤ ᱜᱮ ᱱᱩᱭ ᱫᱚ ᱪᱤᱞᱤ ᱠᱟᱱᱟ᱾ ᱦᱳᱭ ᱱᱟ, ᱮᱠᱫᱚᱢ ᱴᱷᱤᱠᱮᱢ ᱞᱟᱹᱭ ᱠᱮᱜᱼᱟ᱾ ᱦᱳᱭ, ᱫᱮᱞᱟᱝ ᱯᱷᱳᱱ ᱟᱭ ᱞᱮᱜᱮ᱾ ᱦᱳᱭ, ᱢᱟ ᱯᱷᱳᱱ ᱟᱭ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ᱾ ᱮᱱᱟ ᱠᱩᱸᱫᱽᱨᱤ? ᱦᱚᱸ᱾ ᱮᱱᱟ ᱦᱤᱡᱩᱜᱼᱟ ᱥᱮ ᱵᱟᱝᱟ ᱱᱩᱭ ᱰᱷᱚᱵᱞᱚ ᱫᱚ? ᱥᱮ ᱮᱲᱮ ᱠᱮᱫ ᱞᱟᱝᱟᱭ ᱱᱟ? ᱦᱮᱸ᱾ ᱱᱩᱭ ᱫᱚ ᱮᱲᱮ ᱠᱚᱜᱮ ᱞᱟᱹᱭᱟ, ᱱᱚᱝᱠᱟ ᱯᱷᱳᱱ ᱦᱚᱸ ᱵᱟᱭ ᱨᱤᱥᱤᱵᱷᱮᱜᱼᱟ ᱵᱟᱝ ᱯᱷᱳᱱ ᱦᱚᱸ ᱵᱟᱭ ᱨᱤᱥᱤᱵᱷᱮᱫ ᱫᱚ᱾ ᱦᱤᱡᱩᱜᱼᱟᱭ ᱥᱮ ᱵᱟᱝᱟ? ᱮᱱᱟ ᱠᱩᱸᱫᱽᱨᱤ᱾ ᱮᱱᱟ᱾ ᱦᱟᱱᱮ ᱠᱚᱭᱚᱜ ᱢᱮᱥᱮ, ᱚᱱᱟ ᱱᱤᱢ ᱫᱟᱨᱮ ᱥᱮᱱ᱾ ᱩᱱᱤ ᱠᱟᱱ ᱜᱮᱭᱟ ᱯᱟᱞᱮ᱾ ᱩᱱᱤ ᱜᱮ ᱵᱟᱥᱮ? ᱦᱤᱡᱩᱜ ᱠᱟᱱᱟᱭ ᱱᱟ, ᱫᱩ, ᱫᱩ, ᱩᱠᱩᱱ ᱢᱮ, ᱩᱠᱩᱱ ᱢᱮ, ᱩᱠᱩᱱ ᱢᱮ, ᱯᱩᱨᱟᱹ ᱟᱞᱚᱢ ᱧᱮᱞ ᱦᱚᱪᱚᱜᱼᱟ, ᱦᱳᱭ ᱥᱮ? ᱤᱧ ᱨᱚᱯᱚᱲᱚᱜᱼᱟ, ᱛᱟᱯᱮ ᱦᱟᱸᱜ ᱦᱤᱡᱩᱜ ᱢᱮ᱾ ᱵᱮᱥ ᱞᱮᱠᱟ ᱩᱠᱩ ᱠᱚᱜ ᱢᱮ ᱱᱟ, ᱦᱤᱡᱩᱜ ᱠᱟᱱᱟᱭ, ᱥᱩᱨ ᱦᱮᱡ ᱤᱫᱤᱭᱮᱱᱟᱭ ᱱᱟ᱾ ᱪᱚᱞᱚ ᱰᱷᱤᱢᱯᱤ᱾ ᱚ ᱰᱷᱚᱵᱨᱚ, ᱱᱤᱛ ᱟᱱᱟᱢ ᱦᱤᱡᱩᱜ ᱠᱟᱱᱟ, ᱮᱱᱟᱝ ᱪᱚᱞᱚ ᱰᱷᱤᱢᱯᱤ᱾ ᱠᱷᱟᱹᱞᱤ ᱟᱢᱟᱜ᱾ ᱦᱮᱡ ᱥᱚᱸᱜᱮ ᱠᱷᱟᱹᱞᱤ ᱠᱟᱹᱴᱤᱡ ᱤᱧ ᱴᱷᱮᱞᱟᱣ ᱜᱚᱫ ᱠᱮᱫ ᱢᱮᱭᱟ ᱢᱟᱥᱮ᱾ ᱮ ᱰᱷᱚᱵᱞᱚ ᱥᱟᱸᱜᱟᱛ᱾ ᱦᱮᱸ᱾ ᱟᱫᱚ ᱪᱮᱫ ᱢᱟᱥᱮ ᱚᱱᱠᱟᱢ ᱰᱮᱨᱤ ᱜᱚᱫ ᱮᱱᱟ? ᱪᱮᱫ ᱤᱧ ᱰᱮᱨᱤᱜᱼᱟ? ᱟᱫᱚ ᱱᱚᱜᱼᱚᱭ ᱥᱟᱡᱟᱣ ᱧᱚᱜ ᱠᱟᱛᱮ ᱪᱚᱥᱢᱟ ᱠᱚ ᱞᱟᱜᱟᱣ ᱠᱟᱛᱮ ᱤᱧ ᱦᱮᱡ ᱮᱱᱟ᱾ ᱮ ᱵᱟᱯᱨᱮ, ᱯᱩᱨᱟᱹ ᱦᱮᱱᱰᱥᱚᱢ ᱜᱮ ᱯᱩᱨᱟᱹ ᱦᱤᱨᱳ ᱞᱮᱠᱟ ᱥᱮ ᱵᱟᱝᱟ? ᱟᱨ ᱪᱮᱫ ᱤᱧ ᱢᱮᱛᱟᱢᱟ? ᱟᱫᱚ ᱰᱷᱤᱢᱯᱤ, ᱟᱨ ᱪᱮᱫ ᱦᱟᱸᱜ ᱚᱱᱠᱟ ᱟᱨᱡᱮᱱᱴ ᱪᱮᱫ ᱮᱢ ᱦᱚᱦᱚᱣᱟᱫᱤᱧᱟ? ᱟᱨᱮ, ᱯᱷᱳᱱ ᱦᱚᱸ ᱵᱟᱢ ᱨᱤᱥᱤᱵᱷᱮᱜᱼᱟ ᱥᱮ ᱢᱮᱥᱮᱡᱽ ᱦᱚᱸ ᱵᱟᱢ ᱢᱮᱥᱮᱡᱟᱹᱧ ᱠᱟᱱᱟ, ᱟᱫᱚ ᱪᱮᱫ ᱤᱧ ᱪᱤᱠᱟᱹᱭᱟ ᱞᱟᱹᱭ ᱢᱮᱥᱮ ᱥᱟᱸᱜᱟᱛ? ᱚᱦᱚ, ᱯᱷᱳᱱ ᱵᱟᱝᱟ ᱢᱮᱥᱮᱡᱽ ᱵᱟᱝᱟ, ᱚᱱᱟ ᱵᱟᱠᱷᱨᱟ ᱵᱟ? ᱟᱫᱚ ᱠᱟᱹᱴᱤᱡ ᱠᱟᱹᱢᱤ ᱠᱚ ᱯᱟᱲᱟᱣ ᱞᱮᱱᱟ ᱥᱮ ᱚᱱᱟ ᱠᱷᱚᱡ᱾ ᱮ ᱠᱩᱸᱫᱽᱨᱤ, ᱱᱚᱸᱰᱮ ᱫᱚ ᱟᱢ ᱫᱚ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ ᱵᱟᱝ? ᱦᱮᱸ? ᱤᱧ ᱫᱚ ᱫᱟᱬᱟᱱᱤᱧ ᱪᱟᱞᱟᱜ ᱠᱟᱱ ᱛᱟᱦᱮᱸᱫ, ᱟᱫᱚ ᱱᱚᱰᱮᱧ ᱧᱮᱧᱟᱢ ᱠᱮᱫ ᱢᱮᱭᱟ, ᱱᱚᱰᱮ ᱢᱮᱱᱟᱢᱟ, ᱟᱢᱟᱜ ᱯᱷᱳᱱ ᱠᱚᱦᱚᱸ ᱵᱟᱢ ᱨᱤᱥᱤᱵᱷ ᱮᱫ ᱛᱤᱧᱟ᱾ ᱟᱫᱚ ᱪᱮᱫ ᱵᱤᱱ ᱪᱤᱠᱟᱹᱭᱮᱫ ᱛᱮ? ᱦᱮᱸ? ᱪᱮᱫ ᱵᱤᱱ ᱪᱤᱠᱟᱹᱭᱮᱫ ᱛᱮ? ᱪᱮᱫ ᱵᱟ? ᱦᱳᱭ᱾ ᱱᱚᱰᱮ ᱞᱤᱧ ᱛᱤᱸᱜᱩ ᱞᱮᱱᱟ, ᱱᱚᱣᱟ ᱩᱢᱩᱞ ᱨᱮ᱾ ᱵᱟᱝᱟ ᱠᱩᱸᱫᱽᱨᱤ, ᱱᱩᱭ ᱫᱚ ᱥᱮ ᱥᱟᱸᱜᱟᱛᱤᱭᱟ, ᱟᱹᱞᱤᱧ ᱫᱚᱞᱤᱧ ᱫᱩᱞᱟᱹᱲ ᱟᱠᱟᱜᱼᱟ᱾ ᱫᱩᱞᱟᱹᱲ ᱟᱠᱟᱜᱼᱟ ᱵᱤᱱ ᱵᱟ? ᱱᱚᱰᱮ ᱧᱟᱯᱟᱢ ᱞᱤᱧ ᱦᱮᱡ ᱟᱠᱟᱱᱟ᱾ ᱟᱹᱞᱤᱧ ᱦᱚᱸᱞᱤᱧ ᱫᱩᱞᱟᱹᱲ ᱟᱠᱟᱜᱼᱟ ᱯᱟᱨᱟ᱾ ᱟᱢ ᱥᱟᱞᱟᱜ ᱦᱚᱸᱭ ᱫᱩᱞᱟᱹᱲᱮᱜᱼᱟ? ᱦᱳᱭ᱾ ᱟᱫᱚ ᱤᱧ ᱥᱟᱞᱟᱜ ᱦᱚᱸᱭ ᱫᱩᱞᱟᱹᱲᱮᱜᱼᱟ᱾ ᱵᱟᱝᱟ, ᱤᱧ ᱥᱟᱞᱟᱜ ᱜᱮ ᱫᱩᱞᱟᱹᱲᱮᱜᱼᱟ, ᱦᱤᱡᱩᱜ ᱢᱮ᱾ ᱵᱟᱝ᱾ ᱮᱱᱟ, ᱤᱧ ᱥᱟᱞᱟᱜ ᱦᱚᱸᱭ ᱫᱩᱞᱟᱹᱲᱮᱫ ᱫᱚ᱾ ᱦᱟᱯᱮ, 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 ᱟᱸᱡᱚᱢ ᱵᱤᱱ, ᱪᱮᱫ? ᱟᱸᱡᱚᱢ ᱵᱤᱱ᱾ ᱟᱫᱚ ᱠᱷᱟᱹᱞᱤᱧ ᱞᱟᱹᱭ ᱧᱚᱜᱮᱜᱼᱟ ᱱᱟᱥᱮᱱᱟᱜ, ᱦᱮᱸ? ᱟᱫᱚ ᱱᱩᱭ ᱫᱚ ᱦᱟᱸᱜ ᱥᱟᱸᱜᱟᱛ ᱠᱩᱲᱤ ᱛᱤᱧ, ᱦᱮᱸ᱾ ᱵᱩᱡᱷᱟᱹᱣ᱾ ᱟᱫᱚ ᱥᱟᱸᱜᱟᱛᱤᱭᱟ ᱦᱤᱥᱟᱹᱵ ᱛᱮ ᱦᱟᱸᱜ ᱠᱟᱹᱴᱤᱡ ᱛᱷᱩᱛᱤ ᱢᱚᱡᱟ ᱦᱩᱭ ᱟᱠᱟᱱᱟ᱾ ᱦᱮᱸ᱾ ᱟᱫᱚ ᱦᱟᱸᱜ ᱜᱟᱹᱦᱤᱨ ᱧᱚᱜ ᱮ ᱥᱟᱵ ᱫᱚᱦᱚ ᱠᱟᱜᱼᱟᱭ, ᱵᱩᱡᱷᱟᱹᱣ᱾ ᱦᱮᱸ᱾ ᱟᱢ ᱫᱚ ᱵᱟᱢ ᱥᱟᱵ ᱟᱠᱟᱫ ᱛᱮ ᱥᱟᱸᱜᱟᱛ? ᱦᱳᱭ, ᱤᱧ ᱦᱚᱸᱧ ᱥᱟᱵ ᱟᱠᱟᱫᱼᱟ, ᱦᱳᱭ᱾ ᱟᱨ ᱟᱞᱟᱝ ᱢᱟ ᱦᱟᱸᱜ ᱜᱚᱲᱚᱢᱤᱧ᱾ ᱦᱳᱭ᱾ ᱜᱚᱲᱚᱢᱤᱭᱟᱹ ᱞᱮᱠᱟᱛᱮ ᱛᱷᱩᱛᱤ ᱢᱚᱡᱟ ᱦᱩᱭ ᱟᱠᱟᱱᱟ᱾ ᱟᱢ ᱦᱚᱸ ᱟᱫᱚ ᱚᱱᱟᱢ ᱜᱟᱹᱴᱩᱨᱤᱡ ᱠᱟᱜᱼᱟ᱾ ᱦᱳᱭ᱾ ᱚᱱᱠᱟ ᱠᱷᱟᱹᱛᱤᱨ ᱠᱟᱹᱴᱤᱡ ᱚᱱᱟ ᱰᱷᱤᱞ ᱧᱚᱜ ᱢᱮᱱᱟᱜᱼᱟ, ᱱᱩᱭ ᱫᱚ ᱤᱧ ᱥᱟᱞᱟᱜ ᱜᱮ ᱨᱚᱯᱚᱲ ᱠᱟᱱᱟ᱾ ᱮᱱᱟ ᱵᱟᱝᱟ, ᱮᱱᱟ ᱤᱧ ᱥᱟᱞᱟᱜ ᱦᱟᱯᱮ, ᱦᱟᱯᱮ, ᱦᱟᱯᱮ᱾ ᱜᱚᱦᱚᱲ ᱜᱚᱯᱚᱦᱚᱲ ᱫᱚ ᱵᱟᱝ, ᱜᱚᱦᱚᱲ ᱜᱚᱯᱚᱦᱚᱲ ᱫᱚ ᱵᱟᱝ, ᱵᱮᱥ ᱛᱮᱵᱚᱱ ᱨᱚᱯᱚᱲᱟ, ᱦᱮᱸ᱾ ᱜᱚᱦᱚᱲ ᱜᱚᱯᱚᱦᱚᱲ ᱫᱚ ᱵᱟᱝ᱾ ᱟᱫᱚ ᱵᱟᱱᱟ ᱦᱚᱲ ᱵᱤᱱ ᱦᱮᱡ ᱧᱟᱢ ᱠᱮᱫᱤᱧᱟ ᱡᱚᱠᱷᱚᱱ, ᱟᱫᱚ ᱪᱮᱫ ᱵᱚᱱ ᱪᱤᱠᱟᱹᱭᱟ? ᱴᱷᱤᱠ ᱜᱮᱭᱟ, ᱟᱹᱵᱤᱱ ᱜᱮ ᱛᱟᱦᱮᱸ ᱠᱚᱜ ᱵᱤᱱ, ᱤᱧ ᱫᱚᱧ ᱩᱴᱷᱟᱹᱜ ᱠᱟᱱᱟ᱾ ᱮᱭ, ᱚᱱᱠᱟ ᱫᱚ ᱵᱟᱝᱟ, ᱟᱢ ᱵᱟᱱᱟ ᱦᱚᱲ ᱜᱮ ᱤᱫᱤᱞᱤᱧ ᱢᱮ᱾ ᱵᱟᱱᱟ ᱦᱚᱲ ᱜᱮ? ᱦᱳᱭ᱾ ᱵᱟᱝᱟ, ᱤᱧ ᱜᱮ ᱤᱫᱤᱧ ᱢᱮ, ᱤᱧ᱾ ᱮ, ᱵᱟᱝᱟ, ᱤᱧ ᱜᱮ ᱤᱫᱤᱧ ᱢᱮ᱾ ᱵᱟᱝᱟ, ᱟᱢ ᱵᱟᱱᱟ ᱦᱚᱲ ᱛᱮᱞᱟᱝ ᱫᱩᱞᱟᱹᱲ ᱵᱟᱱᱟ ᱦᱚᱲ ᱫᱚ, ᱦᱟᱯᱮ, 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 ᱛᱤᱨᱩᱵ ᱵᱤᱱ᱾ ᱵᱟᱱᱟ ᱦᱚᱲ, ᱵᱟᱱᱟ ᱦᱚᱲ, ᱵᱟᱱᱟ ᱦᱚᱲ᱾ ᱥᱟᱨᱟ ᱜᱷᱟᱹᱲᱤᱡ ᱜᱮ ᱵᱟᱱᱟ ᱦᱚᱲ᱾ ᱵᱟᱱᱟ ᱦᱚᱲ ᱵᱤᱱ ᱞᱟᱹᱭᱮᱜᱼᱟ, ᱛᱟᱹᱨᱩᱵ ᱦᱚᱲ ᱵᱟᱹᱵᱤᱱ ᱞᱟᱹᱭᱮᱜᱼᱟ, ᱦᱟᱹᱛᱤ ᱦᱚᱲ ᱵᱟᱹᱵᱤᱱ ᱞᱟᱹᱭᱮᱜᱼᱟ, ᱥᱟᱫᱚᱢ ᱦᱚᱲ ᱵᱟᱹᱵᱤᱱ ᱞᱟᱹᱭᱮᱜᱼᱟ, ᱠᱷᱟᱹᱞᱤ ᱵᱟᱱᱟ ᱦᱚᱲ ᱜᱮᱵᱤᱱ ᱞᱟᱹᱭᱮᱜᱼᱟ᱾ ᱟᱪᱪᱷᱟ, ᱴᱷᱤᱠ ᱜᱮᱭᱟ, ᱵᱟᱱᱟ ᱦᱚᱲ ᱵᱟᱢ ᱤᱫᱤ ᱞᱤᱧᱟ ᱛᱚ? ᱵᱟᱱᱟ ᱦᱚᱲ ᱫᱚ ᱵᱟᱹᱧ ᱫᱟᱲᱮᱭᱟᱜᱼᱟ, ᱦᱮᱸ, ᱵᱟᱱᱟ ᱦᱚᱲ ᱫᱚ ᱵᱟᱹᱧ ᱫᱟᱲᱮᱭᱟᱜᱼᱟ᱾ ᱛᱚᱵᱮ ᱟᱸᱡᱚᱢ ᱢᱮ, ᱦᱮᱸ᱾ ᱦᱳᱭ, ᱡᱟᱦᱟᱸᱭ ᱜᱮ ᱢᱤᱫ ᱦᱚᱲ ᱤᱫᱤ ᱞᱤᱧᱟ᱾ ᱤᱧ ᱵᱟᱹᱧ ᱨᱟᱹᱜᱤᱜ ᱠᱟᱱᱟ, ᱱᱩᱭ ᱨᱮᱦᱚᱸ ᱤᱫᱤᱭᱮᱢ᱾ ᱡᱟᱦᱟᱸᱭ ᱦᱚᱸ ᱢᱤᱫ ᱦᱚᱲ? ᱦᱚᱸ᱾ ᱦᱮᱸ? ᱡᱟᱦᱟᱸᱭ ᱜᱮ? ᱦᱚᱸ, ᱡᱟᱦᱟᱸᱭ ᱜᱮ ᱢᱤᱫ ᱦᱚᱲ᱾ ᱵᱟᱹᱧ ᱟᱹᱲᱤᱥᱚᱜ ᱠᱟᱱᱟ ᱥᱟᱸᱜᱟᱛ᱾ ᱵᱟᱱᱟ ᱦᱚᱲ ᱢᱩᱫᱽᱨᱮ ᱡᱟᱦᱟᱸᱭ ᱜᱮ? ᱦᱳᱭ, ᱟᱞᱟᱝ ᱫᱚ ᱴᱚᱞᱟ ᱨᱮᱱ ᱠᱟᱱᱟᱞᱟᱝ, ᱮᱱᱛᱮ ᱨᱮᱦᱚᱸ ᱵᱟᱹᱧ ᱟᱹᱲᱤᱥᱚᱜ ᱠᱟᱱᱟ᱾ ᱢᱤᱫ ᱦᱚᱲ ᱦᱚᱸ ᱵᱟᱹᱧ ᱤᱫᱤ ᱫᱟᱲᱮᱭᱟᱵᱤᱱᱟ᱾ ᱵᱟᱝᱟ, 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 ᱪᱮᱫ ᱞᱟᱹᱜᱤᱫ ᱵᱟᱝᱟ ᱚᱱᱠᱟ ᱫᱚ? ᱦᱮᱸ, ᱠᱩᱸᱫᱽᱨᱤ, ᱵᱟᱠᱷᱟᱱ ᱤᱧ ᱜᱤᱧ ᱪᱟᱞᱟᱜᱼᱟ ᱥᱮ᱾ ᱦᱳᱭ, ᱱᱩᱭ ᱛᱚ ᱟᱨᱦᱚᱸ ᱤᱫᱤᱭᱟ᱾ ᱵᱟᱝᱟ, ᱢᱤᱫ ᱦᱚᱲ ᱦᱚᱸ ᱵᱟᱹᱧ ᱤᱫᱤ ᱫᱟᱲᱮᱭᱟᱵᱤᱱᱟ, ᱟᱞᱚᱵᱤᱱ ᱵᱟᱫᱽᱫᱷᱚᱭᱤᱧᱟ᱾ ᱟᱪᱪᱷᱟ᱾ ᱪᱮᱫ ᱠᱷᱟᱹᱛᱤᱨ ᱵᱟᱢ ᱤᱫᱤ ᱫᱟᱲᱮᱭᱟᱵᱤᱱᱟ? ᱱᱩᱭ ᱫᱚ ᱮᱴᱟᱜ ᱠᱩᱲᱤ ᱠᱚ ᱥᱟᱞᱟᱜ ᱯᱟᱪᱮ ᱟᱨᱦᱚᱸ ᱪᱚᱠᱠᱚᱨ ᱢᱮᱱᱟᱜ ᱛᱟᱭᱟ᱾ ᱵᱟᱝᱟ, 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 ᱮᱴᱟᱜ ᱠᱩᱲᱤ ᱥᱟᱞᱟᱜ ᱤᱫᱤ ᱞᱤᱧ ᱢᱮ, ᱛᱚᱵᱮ ᱤᱫᱤ ᱞᱤᱧ ᱢᱮ᱾ ᱵᱟᱝ, ᱵᱟᱝᱟ, ᱵᱟᱹᱧ ᱤᱫᱤ ᱫᱟᱲᱮᱭᱟᱵᱤᱱᱟ, ᱮᱴᱠᱮᱴᱚᱬᱮ ᱦᱮᱱᱟᱜᱼᱟ, ᱵᱟᱹᱧ ᱤᱫᱤ ᱫᱟᱲᱮᱭᱟᱵᱤᱱᱟ᱾ ᱵᱟᱝᱟ, ᱟᱢ ᱤᱫᱤ ᱛᱮ ᱦᱩᱭᱩᱜᱼᱟ᱾ ᱪᱮᱫ ᱠᱷᱟᱹᱛᱤᱨ ᱛᱮ ᱵᱟᱢ ᱨᱮᱵᱮᱱ ᱠᱟᱱᱟ? ᱢᱟᱱᱮ ᱛᱷᱩᱛᱤ ᱢᱚᱡᱟ ᱫᱷᱟᱹᱵᱤᱡ ᱫᱚ ᱴᱷᱤᱠ ᱜᱮ ᱛᱟᱦᱮᱸ ᱠᱟᱱᱟ, ᱢᱮᱱᱠᱷᱟᱱ ᱚᱲᱟᱜ ᱤᱫᱤ ᱫᱷᱟᱹᱵᱤᱡ ᱫᱚ ᱟᱹᱰᱤ ᱮᱴᱠᱮᱴᱚᱬᱮ ᱦᱮᱱᱟᱜᱼᱟ᱾ ᱵᱟᱝ᱾ ᱪᱤᱠᱟᱹᱛᱮ ᱮᱴᱠᱮᱴᱚᱬᱮ? ᱵᱟᱝᱟ, ᱵᱟᱝᱟ, ᱵᱟᱹᱧ ᱥᱚᱝᱥᱟᱨ ᱫᱟᱲᱮᱭᱟᱜᱼᱟ ᱟᱹᱵᱤᱱ ᱥᱟᱞᱟᱜ᱾ ᱵᱟᱝᱟ, ᱪᱮᱫ ᱞᱟᱹᱜᱤᱫ ᱵᱟᱢ ᱥᱚᱝᱥᱟᱨ ᱫᱟᱲᱮᱭᱟᱜᱼᱟ? ᱵᱟᱢ ᱤᱫᱤ, ᱵᱟᱢ ᱤᱫᱤ ᱞᱤᱧᱟ᱾ ᱵᱟᱝᱟ, ᱵᱟᱹᱧ ᱤᱫᱤ ᱞᱤᱧᱟ᱾ ᱠᱟᱹᱴᱤᱡ ᱛᱷᱤᱨ ᱧᱚᱜ ᱞᱮᱱ᱾ ᱞᱟᱸᱜᱟ ᱪᱟᱵᱟᱭᱮᱱᱟᱹᱧ᱾ ᱫᱟᱞ ᱫᱟᱞ ᱛᱮ ᱚᱵᱚᱥᱛᱟ ᱠᱤᱱ ᱰᱷᱤᱞᱟᱹᱣ ᱪᱟᱵᱟ ᱠᱮᱫ ᱛᱤᱧᱟ᱾ ᱥᱟᱹᱨᱤ ᱠᱟᱛᱷᱟᱧ ᱞᱟᱹᱭᱟᱵᱤᱱ ᱠᱟᱱᱟ᱾ ᱦᱮᱸ᱾ ᱪᱮᱫ ᱠᱷᱟᱹᱛᱤᱨ ᱵᱟᱹᱧ ᱤᱫᱤᱭᱮᱫ ᱵᱤᱱᱟ? ᱪᱮᱫ ᱠᱷᱟᱹᱛᱤᱨ ᱵᱟᱢ ᱤᱫᱤ ᱞᱤᱧᱟ? ᱥᱟᱹᱨᱤ ᱠᱟᱛᱷᱟ ᱫᱚ ᱦᱩᱭᱩᱜ ᱠᱟᱱᱟ, ᱦᱮᱸ᱾ ᱤᱧ ᱫᱚ, ᱦᱮᱸ, ᱠᱚᱲᱟ ᱦᱚᱸ ᱵᱟᱝ ᱠᱟᱹᱱᱟᱹᱧ, ᱥᱮ ᱠᱩᱲᱤ ᱦᱚᱸ ᱵᱟᱝ ᱠᱟᱹᱱᱟᱹᱧ᱾ ᱛᱚᱵᱮ? ᱤᱧ ᱫᱚ ᱛᱷᱟᱭᱚ ᱵᱟᱞᱟ ᱠᱟᱹᱱᱟᱹᱧ᱾